ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱷᱟᱫᱚᱨ ᱵᱚᱸᱜᱟ ᱨᱮᱭᱟᱜ 22 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱛᱮ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱟᱨᱡᱤ ᱠᱚᱨ ᱦᱟᱥᱯᱟᱛᱟᱞ ᱨᱮ ᱠᱩᱲᱤ ᱦᱚᱯᱚᱱ ᱰᱟᱠᱛᱟᱨᱟᱜ ᱫᱷᱚᱨᱚᱢ ᱱᱟᱥᱟᱣ, ᱠᱷᱩᱱ ᱟᱨ ᱵᱟᱹᱲᱤᱡ ᱱᱤᱛ ᱨᱮᱱᱟᱜ ᱵᱤᱨᱩᱫᱽ ᱨᱮ ᱡᱚᱦᱚᱨ ᱥᱚᱨᱠᱟᱨ ᱫᱚ ᱨᱟᱡᱽᱡᱚ ᱥᱚᱵᱷᱟ ᱨᱮ ᱛᱨᱤᱱᱚᱢᱩᱞ ᱠᱚᱝᱜᱨᱮᱥᱟᱜ ᱥᱟᱝᱥᱚᱫ ᱦᱩᱫᱟᱹ ᱟᱲᱟᱜ ᱜᱤᱰᱤ ᱨᱮᱱᱟᱜ ᱥᱤᱫᱽᱫᱷᱟᱱᱛᱚ ᱠᱟᱛᱷᱟᱭ ᱪᱷᱟᱹᱴᱭᱟᱹᱨ ᱠᱮᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱱ ᱪᱤᱴᱷᱤ ᱫᱟᱨᱟᱭ ᱛᱮ ᱟᱡᱟᱜ ᱱᱚᱣᱟ ᱥᱤᱫᱽᱫᱷᱟᱱᱛᱚ ᱨᱮᱱᱟᱜ ᱠᱟᱛᱷᱟᱭ ᱥᱚᱫᱚᱨ ᱟᱠᱟᱫᱟ᱾ ᱱᱚᱛᱮ ᱵᱤᱡᱮᱯᱤ ᱨᱟᱡᱽᱡᱚ ᱥᱚᱵᱷᱟᱯᱚᱛᱤ ᱟᱨ ᱠᱮᱱᱫᱨᱤᱭᱚ ᱯᱨᱚᱛᱤᱢᱚᱱᱛᱨᱤ ᱥᱩᱠᱟᱱᱛᱚ ᱢᱚᱡᱩᱢᱫᱟᱨ ᱡᱚᱦᱚᱨ ᱥᱚᱨᱠᱟᱨᱟᱜ ᱥᱟᱝᱥᱚᱫ ᱦᱩᱫᱟᱹ ᱟᱲᱟᱜ ᱜᱤᱰᱤ ᱫᱚᱭ ᱥᱟᱨᱦᱟᱣ ᱟᱠᱟᱫᱟ᱾ ᱮᱠᱥ ᱦᱮᱱᱰᱮᱞ ᱵᱟᱨᱛᱮ ᱨᱮ ᱢᱮᱱ ᱟᱠᱟᱫᱟᱭ, ᱵᱟᱝᱞᱟ ᱨᱮᱱᱟᱜ ᱡᱟᱦᱟᱸᱭ ᱠᱚ ᱱᱟᱯᱟᱭ ᱠᱚ ᱠᱷᱚᱡᱚᱜ ᱠᱟᱱᱟ, ᱩᱱᱠᱩ ᱫᱚ ᱢᱚᱢᱚᱛᱟ ᱵᱮᱱᱟᱨᱡᱤᱭᱟᱜ ᱱᱮᱛᱨᱤᱛᱵ ᱵᱟᱝ ᱠᱚ ᱥᱟᱯᱳᱨᱴ ᱮᱫ ᱠᱟᱱᱟ᱾ ᱟᱨᱡᱤ ᱠᱚᱨ ᱦᱟᱥᱯᱟᱛᱟᱞ ᱨᱮ ᱫᱷᱚᱨᱚᱢ ᱱᱟᱥᱟᱣ ᱟᱨ ᱠᱷᱩᱱ ᱜᱷᱚᱴᱚᱱ ᱨᱮᱭᱟᱜ ᱢᱟᱢᱞᱟ ᱨᱮ ᱜᱟᱯᱟᱱᱚᱜ ᱥᱩᱯᱨᱤᱢ ᱠᱳᱨᱴ ᱨᱮ ᱛᱟᱭᱚᱢ ᱫᱟᱨᱟᱢ ᱥᱩᱱᱟᱹᱱᱤ ᱞᱟᱦᱟᱨᱮ ᱵᱤᱪᱟᱹᱨ ᱨᱮᱱᱟᱜ ᱫᱟᱹᱵᱤ ᱛᱮ ᱛᱮᱦᱮᱧ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱨᱮ ᱯᱨᱚᱛᱤᱵᱟᱫ ᱠᱚᱨᱢᱚᱥᱩᱪᱤ ᱦᱚᱦᱚ ᱟᱠᱟᱱᱟ᱾ ᱟᱢᱮᱨᱤᱠᱟ, ᱵᱨᱤᱴᱮᱱ ᱥᱟᱶᱛᱮ ᱵᱤᱥᱥᱚ ᱨᱮᱭᱟᱜ ᱩᱱᱱᱚᱛᱚ ᱟᱨ ᱩᱱᱱᱚᱭᱚᱱᱥᱤᱞ ᱫᱤᱥᱚᱢ ᱠᱚᱨᱮᱱᱟᱜ ᱨᱟᱡᱽ ᱱᱟᱜᱟᱨ ᱥᱟᱶᱛᱮ ᱟᱭᱢᱟ ᱥᱚᱦᱚᱨ ᱨᱮ ᱛᱮᱦᱮᱧ ᱵᱤᱠᱠᱷᱳᱵᱷ ᱯᱨᱚᱛᱤᱵᱟᱫ ᱠᱚᱨᱢᱚᱥᱩᱪᱤ ᱦᱚᱦᱚ ᱟᱠᱟᱱᱟ᱾ ᱡᱷᱚᱛᱚᱢ ᱫᱤᱥᱚᱢ ᱨᱮᱜᱮ ᱥᱛᱷᱟᱱᱤᱭᱚ ᱥᱚᱢᱚᱭ ᱞᱮᱠᱟᱨᱮ ᱛᱟᱨᱟᱥᱤᱧ 5 ᱴᱟᱲᱟᱝ ᱠᱷᱚᱱ ᱱᱚᱣᱟ ᱵᱤᱠᱠᱷᱳᱵᱷ ᱠᱚᱨᱢᱚᱥᱩᱪᱤ ᱮᱦᱚᱵ ᱨᱮᱱᱟᱜ ᱠᱟᱛᱷᱟ᱾ ᱚᱠᱟ ᱚᱠᱟ ᱡᱟᱭᱜᱟ ᱠᱚᱨᱮ ᱫᱚ ᱢᱟᱱᱚᱵ ᱵᱚᱱᱫᱷᱚᱱ ᱠᱚᱨᱢᱚᱥᱩᱪᱤ ᱨᱮᱱᱟᱜ ᱦᱚᱸ ᱦᱚᱦᱚ ᱟᱠᱟᱱᱟ᱾ ᱮᱱᱟᱨᱮᱥ ᱦᱟᱥᱯᱟᱛᱟᱞ ᱠᱷᱚᱱ ᱰᱟᱠᱛᱟᱨ ᱠᱚ ᱦᱮᱸᱫᱮ ᱵᱮᱞᱩᱱ ᱚᱴᱟᱝ ᱠᱟᱛᱮ ᱫᱷᱚᱨᱢᱚᱛᱚᱞᱟ ᱫᱷᱟᱹᱵᱤᱡ ᱛᱮᱠᱚ ᱢᱤᱪᱷᱤᱞ ᱞᱮᱫᱟ᱾ ᱫᱷᱚᱨᱢᱚᱛᱚᱞᱟ ᱡᱚᱢᱟᱭᱮᱛ ᱨᱮ ᱚᱵᱷᱚᱭᱟ ᱨᱮᱱ ᱟᱭᱳ ᱵᱟᱵᱟ ᱦᱚᱸᱠᱤᱱ ᱥᱮᱞᱮᱫ ᱟᱠᱟᱱᱟ᱾ ᱚᱸᱰᱮ ᱠᱳᱞᱠᱟᱛᱟ ᱨᱮᱭᱟᱜ 52 ᱜᱚᱴᱟᱝ ᱥᱠᱩᱞ ᱨᱮᱱ ᱢᱟᱨᱮᱱ ᱯᱟᱹᱴᱷᱩᱣᱟᱹ ᱠᱚ ᱥᱮ ᱯᱨᱟᱠᱛᱚᱱᱤ ᱠᱚ ᱜᱚᱲᱤᱭᱟᱦᱟᱴ ᱠᱷᱚᱱ ᱨᱟᱥᱵᱤᱦᱟᱨᱤ ᱫᱷᱟᱹᱵᱤᱡ ᱛᱮ ᱯᱨᱚᱛᱤᱵᱟᱫ ᱢᱤᱪᱷᱤᱞ ᱨᱮᱠᱚ ᱥᱮᱞᱮᱫ ᱟᱠᱟᱱᱟ᱾ ᱟᱹᱰᱤ ᱩᱥᱟᱹᱨᱟ ᱵᱤᱪᱟᱹᱨ ᱦᱩᱭᱩᱜ ᱢᱟ ᱢᱮᱱᱛᱮ ᱦᱚᱨ ᱨᱮᱠᱚ ᱟᱬᱜᱚ ᱟᱠᱟᱱᱟ ᱨᱤᱠᱥᱟᱹ ᱪᱟᱞᱟᱣ ᱛᱮᱱ ᱠᱚᱦᱚᱸ᱾ ᱦᱚᱨ ᱨᱮᱜᱮ ᱠᱮᱱᱵᱷᱟᱥ ᱦᱤᱥᱟᱹᱵ ᱛᱮ ᱵᱮᱣᱦᱟᱨ ᱠᱟᱛᱮ ᱪᱷᱚᱵᱤ ᱟᱸᱠᱟᱣ ᱛᱟᱞᱟᱛᱮ ᱯᱨᱚᱛᱤᱵᱟᱫ ᱠᱚ ᱦᱚᱦᱚ ᱟᱠᱟᱫᱟ ᱡᱟᱫᱚᱵᱯᱩᱨ ᱟᱨᱴᱤᱥᱴ ᱯᱷᱳᱨᱟᱢ᱾ ᱧᱤᱫᱟᱹ 9 ᱴᱟᱲᱟᱝ ᱠᱷᱚᱱ ᱜᱚᱲᱤᱭᱟ ᱢᱳᱲ, ᱜᱟᱝᱜᱩᱞᱤ ᱵᱟᱜᱟᱱ ᱢᱳᱲ, ᱵᱟᱜᱷᱟ ᱡᱚᱛᱤᱱ ᱢᱳᱲ, ᱥᱩᱠᱟᱱᱛᱚ ᱥᱮᱛᱩ, 45 ᱵᱟᱭᱯᱟᱥ ᱠᱟᱱᱮᱠᱴᱚᱨ ᱨᱮ ᱚᱞ ᱠᱟᱛᱮ ᱟᱨ ᱟᱸᱠᱟᱣ ᱠᱟᱛᱮ ᱯᱨᱚᱛᱤᱵᱟᱫ ᱠᱚ ᱡᱟᱱᱟᱣᱟ᱾ ᱥᱤᱞᱯᱤ ᱨᱮᱱ ᱯᱤᱸᱰ ᱦᱟᱹᱴᱤᱧ᱾ 14 ᱟᱜᱚᱥᱴ ᱞᱮᱠᱟ ᱛᱮᱦᱮᱧ ᱦᱚᱸ ᱠᱩᱲᱤ ᱦᱚᱯᱚᱱ ᱠᱚᱣᱟᱜ ᱨᱟᱛ ᱫᱚᱠᱷᱚᱞ ᱠᱚᱨᱢᱚᱥᱩᱪᱤ ᱦᱚᱦᱚ ᱟᱠᱟᱱᱟ᱾ ᱨᱟᱛ ᱫᱚᱠᱷᱚᱞ ᱥᱟᱶ ᱥᱟᱶᱛᱮ ᱥᱳᱢᱵᱟᱨ ᱵᱷᱳᱨ ᱫᱚᱠᱷᱚᱞ ᱨᱮᱱᱟᱜ ᱦᱚᱸ ᱦᱚᱦᱚ ᱟᱠᱟᱱᱟ᱾ ᱥᱮᱛᱟᱜ 6 ᱴᱟᱲᱟᱝ ᱠᱷᱚᱱ ᱠᱮᱱᱴᱤᱱ ᱟᱨᱴ ᱠᱟᱞᱮᱠᱴᱤᱵᱷ ᱨᱮᱱ ᱠᱩᱲᱤ ᱜᱤᱫᱽᱨᱟᱹ ᱠᱚ ᱮᱠᱟᱰᱮᱢᱤ ᱚᱯᱷ ᱯᱷᱟᱭᱤᱱ ᱟᱨᱴ ᱥᱟᱢᱟᱝ ᱨᱮ ᱱᱟᱴᱚᱠ ᱛᱟᱞᱟᱛᱮ ᱟᱨ ᱡᱤ ᱠᱚᱨ ᱠᱟᱱᱰᱚ ᱨᱮᱭᱟᱜ ᱠᱚ ᱯᱨᱚᱛᱤᱵᱟᱫᱟ᱾ ᱟᱨ ᱡᱤ ᱠᱚᱨ ᱠᱟᱱᱰᱚ ᱨᱮᱭᱟᱜ ᱢᱤᱫ ᱪᱟᱸᱫᱚ ᱯᱩᱨᱟᱹᱣ ᱨᱮ ᱧᱤᱫᱟᱹ 8 ᱴᱟᱲᱟᱝ ᱠᱷᱚᱱ 10 ᱴᱟᱲᱟᱝ ᱫᱷᱟᱹᱵᱤᱡ ᱛᱮ ᱥᱮᱢ ᱵᱟᱡᱟᱨ ᱰᱷᱟᱠᱩᱨᱤᱭᱟᱹ ᱡᱟᱫᱚᱵᱯᱩᱨ 8B bus stand ᱥᱟᱢᱟᱝ ᱨᱮ ᱚᱵᱚᱥᱛᱷᱟᱱ ᱠᱚᱨᱢᱚᱥᱩᱪᱤ ᱪᱟᱞᱟᱜᱼᱟ᱾ ᱡᱩᱱᱤᱭᱟᱨ ᱰᱟᱠᱛᱟᱨ ᱠᱚ ᱚᱵᱷᱚᱭᱟ ᱠᱞᱤᱱᱤᱠ ᱧᱩᱛᱩᱢ ᱛᱮ ᱯᱚᱱᱚᱛ ᱨᱮᱭᱟᱜ ᱡᱩᱫᱟᱹ ᱡᱩᱫᱟᱹ ᱟᱛᱳ ᱨᱮ ᱟᱣᱩᱴᱰᱳᱨ ᱯᱚᱨᱤᱥᱮᱵᱟ ᱠᱚ ᱪᱟᱹᱞᱩ ᱟᱠᱟᱫᱟ᱾ ᱠᱳᱞᱠᱟᱛᱟ ᱨᱮᱭᱟᱜ ᱱᱮᱥᱚᱱᱟᱞ ᱢᱮᱰᱤᱠᱮᱞ ᱠᱚᱞᱮᱡᱽ ᱨᱮᱱ ᱡᱩᱱᱤᱭᱟᱨ ᱰᱟᱠᱛᱟᱨ ᱠᱚ ᱛᱮᱦᱮᱧ ᱫᱚᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱟᱨ ᱢᱚᱜᱽᱨᱟᱦᱟᱴ ᱨᱮ ᱵᱟᱨᱭᱟ ᱠᱞᱤᱱᱤᱠ ᱠᱚ ᱡᱷᱤᱡ ᱟᱠᱟᱫᱟ᱾ ᱨᱩᱜᱤ ᱠᱚ ᱵᱮᱜᱚᱨ ᱜᱚᱱᱚᱝ ᱛᱮ ᱨᱟᱱ ᱠᱚ ᱮᱢᱟ ᱠᱚ ᱠᱟᱱᱟ᱾ ᱚᱱᱟ ᱥᱟᱶ ᱥᱟᱶᱛᱮ ᱡᱚᱱᱚᱛᱟᱨ ᱢᱚᱛᱟᱢᱚᱛ ᱨᱟᱡᱽᱯᱚᱛᱷᱮ ᱟᱫᱟᱞᱚᱛ ᱡᱷᱤᱡ ᱠᱟᱛᱮ ᱱᱚᱣᱟ ᱜᱷᱚᱴᱚᱱ ᱨᱮ ᱱᱮ ᱦᱚᱲ ᱠᱚᱣᱟᱜ ᱢᱚᱛᱟᱢᱚᱛ ᱦᱚᱸᱠᱚ ᱦᱟᱛᱟᱣᱮᱫ ᱠᱟᱱᱟ ᱟᱱᱫᱳᱞᱚᱱᱠᱟᱨᱤ ᱰᱟᱠᱛᱟᱨ ᱠᱚ᱾ ᱯᱚᱥᱪᱤᱢ ᱵᱚᱝᱜᱚ ᱥᱚᱨᱠᱟᱨ ᱫᱚ ᱛᱤᱨᱞᱟᱹ ᱠᱚᱣᱟᱜ ᱱᱤᱨᱟᱯᱚᱛᱛᱟᱭ ᱨᱮ ᱠᱮᱱᱫᱨᱤᱭᱚ ᱥᱚᱨᱠᱟᱨᱟᱜ ᱵᱮᱨᱮᱫ ᱱᱤᱨᱵᱷᱚᱭᱟ ᱛᱚᱦᱚᱵᱤᱞ ᱯᱟᱱᱛᱷᱟ ᱨᱮ ᱱᱤᱛ ᱦᱟᱹᱵᱤᱡ ᱛᱮ 107 ᱠᱟᱨᱳᱲ ᱴᱟᱠᱟᱭ ᱠᱷᱚᱨᱚᱪ ᱟᱠᱟᱫᱟ ᱢᱮᱱᱛᱮᱭ ᱥᱚᱫᱚᱨ ᱟᱠᱟᱫᱟ᱾ ᱡᱩᱫᱟᱹ ᱡᱩᱫᱟᱹ ᱢᱮᱰᱤᱠᱮᱞ ᱠᱚᱞᱮᱡᱽ ᱟᱨ ᱦᱟᱥᱯᱟᱛᱟᱞ ᱡᱚᱯᱚᱲ ᱮᱞᱟᱠᱟ ᱨᱮ ᱛᱤᱨᱞᱟᱹ ᱠᱚᱣᱟᱜ ᱱᱤᱨᱟᱯᱚᱛᱛᱟ ᱥᱩᱱᱤᱥᱪᱤᱛ ᱠᱟᱜ ᱨᱮ ᱯᱚᱱᱚᱛ ᱟᱡᱟᱜ ᱟᱯᱱᱟᱨᱟᱜ ᱛᱚᱦᱚᱵᱤᱞ ᱠᱷᱚᱱ 100 ᱠᱟᱨᱳᱲ ᱴᱟᱠᱟᱭ ᱵᱟᱠᱷᱨᱟ ᱟᱠᱟᱫᱟ᱾ ᱛᱤᱨᱞᱟᱹ ᱠᱚ ᱪᱮᱛᱟᱱ ᱨᱮ ᱱᱟᱦᱟᱪᱟᱨ ᱮᱢᱟᱱᱟᱜ ᱢᱟᱢᱞᱟ ᱠᱚ ᱩᱥᱟᱹᱨᱟ ᱦᱟᱹᱯᱤᱫ ᱠᱟᱜ ᱨᱮ 52 ᱜᱚᱴᱟᱝ ᱱᱤᱨᱫᱤᱥᱴᱚ ᱟᱫᱟᱞᱚᱛ ᱛᱮᱭᱟᱨ ᱵᱮᱜᱚᱨ ᱦᱚᱸ 49 ᱜᱚᱴᱟᱝ ᱛᱤᱨᱞᱟᱹ ᱛᱷᱟᱱᱟ ᱛᱮᱭᱟᱨ ᱟᱠᱟᱱᱟ᱾ ᱛᱮᱦᱮᱧ ᱫᱚ ᱫᱮᱥ ᱫᱤᱥᱚᱢ ᱥᱤᱠᱷᱱᱟᱹᱛ ᱢᱟᱦᱟ ᱥᱮ ᱟᱱᱛᱚᱨᱡᱟᱛᱤᱠ ᱥᱟᱠᱷᱚᱨᱚᱛᱟ ᱫᱤᱵᱚᱥ᱾ ᱢᱟᱱᱣᱟ ᱜᱟᱛᱟᱠ ᱥᱮ ᱥᱚᱢᱯᱨᱚᱫᱟᱭ ᱟᱨ ᱥᱟᱶᱛᱟ ᱨᱮᱱᱟᱜ ᱦᱤᱛ ᱨᱮ ᱥᱤᱠᱷᱱᱟᱹᱛ ᱨᱮᱱᱟᱜ ᱜᱩᱨᱩᱛᱛᱚ ᱥᱟᱱᱟᱢ ᱠᱚ ᱩᱱᱩᱭᱦᱟᱹᱨ ᱫᱚᱦᱚᱭ ᱞᱟᱹᱜᱤᱫ ᱛᱮ ᱥᱮᱨᱢᱟ ᱨᱮᱱᱟᱜ ᱛᱮᱦᱮᱧᱟᱜ ᱢᱟᱹᱦᱤᱛ ᱨᱮᱜᱮ ᱱᱚᱣᱟ ᱢᱟᱦᱟ ᱫᱚ ᱯᱟᱞᱟᱣᱚᱜ ᱠᱟᱱᱟ᱾ ᱱᱮᱥᱚᱜ ᱱᱚᱣᱟ ᱢᱟᱦᱟ ᱨᱮᱱᱟᱜ ᱢᱩᱬᱩᱫ ᱵᱷᱟᱵᱽᱱᱟ ᱫᱚ ᱵᱚᱦᱩᱵᱷᱟᱥᱤᱠ ᱥᱤᱠᱠᱷᱟᱨ ᱯᱨᱚᱥᱟᱨ, ᱯᱟᱨᱚᱥᱯᱚᱨᱤᱠ ᱵᱳᱡᱷᱟᱯᱚᱲᱟ ᱳ ᱥᱟᱱᱛᱤᱨ ᱡᱚᱱᱱᱚ ᱥᱟᱠᱠᱷᱚᱨᱚᱛᱟ᱾ ᱟᱵᱟᱥ ᱡᱳᱡᱚᱱᱟ ᱯᱟᱱᱛᱷᱟ ᱨᱮ ᱧᱟᱧᱟᱢ ᱛᱮᱱ ᱠᱚᱣᱟᱜ ᱞᱤᱥᱴᱤ ᱥᱚᱴᱷᱤᱠ ᱥᱮ ᱱᱤᱨᱵᱷᱩᱞ ᱫᱚᱦᱚᱭ ᱨᱮ ᱯᱚᱱᱚᱛ ᱥᱚᱨᱠᱟᱨ ᱫᱚ ᱫᱟᱨᱟᱠᱟᱱ 15 ᱢᱟᱹᱦᱤᱛ ᱛᱟᱭᱚᱢ ᱠᱷᱚᱱ ᱟᱨᱦᱚᱸ ᱥᱚᱢᱤᱠᱠᱷᱟᱭ ᱮᱦᱚᱵᱟ᱾ ᱡᱷᱚᱛᱚᱢ ᱯᱚᱧᱪᱟᱭᱮᱛ ᱞᱟᱹᱜᱤᱫ ᱛᱮ ᱵᱮᱨᱮᱫᱚᱜᱼᱟ ᱢᱤᱫᱴᱟᱝ ᱠᱟᱛᱮ ᱛᱷᱟᱭᱤ ᱥᱚᱢᱤᱠᱠᱷᱚᱠ ᱫᱚᱞ᱾ ᱡᱚᱯᱚᱲ ᱯᱚᱧᱪᱟᱭᱮᱛ ᱟᱫᱷᱤᱠᱟᱨᱤᱠ ᱚᱱᱟ ᱫᱚᱞ ᱨᱮᱭ ᱛᱟᱦᱮᱱᱟ᱾ ᱱᱚᱣᱟ ᱫᱤᱥᱟᱹᱛᱮ ᱯᱚᱧᱪᱟᱭᱮᱛ ᱫᱚᱯᱛᱚᱨ ᱫᱚ ᱡᱮᱞᱟ ᱥᱟᱥᱚᱠ ᱠᱚᱭ ᱦᱩᱠᱩᱢ ᱟᱠᱟᱣᱟᱫ ᱠᱚᱣᱟ ᱢᱮᱱᱛᱮ ᱵᱟᱰᱟᱭ ᱟᱠᱟᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱵᱟᱨᱥᱤᱧ ᱨᱮᱱᱟᱜ ᱥᱟᱸᱜᱷᱟᱨ ᱨᱮ ᱛᱮᱦᱮᱧ ᱥᱳᱣᱫᱤ ᱟᱨᱚᱵ ᱨᱮᱭᱟᱜ ᱨᱤᱭᱟᱫ ᱛᱮᱭ ᱥᱮᱱ ᱥᱮᱴᱮᱨ ᱟᱠᱟᱱᱟ᱾ ᱟᱡᱟᱜ ᱱᱚᱣᱟ ᱥᱟᱸᱜᱷᱟᱨ ᱨᱮ ᱵᱷᱟᱨᱚᱛ ᱩᱯᱚᱥᱟᱜᱚᱨᱤᱭᱚ ᱥᱚᱦᱚᱡᱳᱜᱤᱛᱟ ᱯᱚᱨᱥᱚᱫ, GCC ᱟᱜ ᱵᱤᱫᱮᱥ ᱢᱚᱱᱛᱨᱤ ᱠᱚᱣᱟᱜ ᱫᱩᱯᱲᱩᱵ ᱨᱮᱭ ᱥᱮᱞᱮᱫᱚᱜᱼᱟ᱾ ᱱᱚᱣᱟ ᱫᱩᱯᱲᱩᱵ ᱨᱮᱱᱟᱜ ᱯᱷᱟᱸᱠ ᱛᱟᱞ ᱠᱚᱨᱮ ᱟᱡ ᱫᱚ ᱡᱩᱫᱟᱹ ᱡᱩᱫᱟᱹ ᱫᱤᱥᱚᱢ ᱨᱮᱱ ᱵᱤᱫᱮᱥ ᱢᱚᱱᱛᱨᱤ ᱠᱚ ᱥᱟᱶ ᱦᱚᱸ ᱵᱟᱨ ᱯᱟᱦᱟᱴᱟᱲᱤ ᱵᱤᱥᱚᱭ ᱱᱤᱭᱮ ᱦᱚᱸᱭ ᱫᱩᱲᱩᱵ ᱧᱟᱯᱟᱢᱟ ᱢᱮᱱᱛᱮ ᱢᱚᱱᱮᱜ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mas.prasarbharati.org, mas.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mas.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱪᱷᱟᱹᱴᱭᱟᱹᱨ ᱫᱚᱝ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱫᱮᱞᱟ ᱵᱚᱱ ᱧᱮᱞ ᱡᱚᱝᱟ ᱧᱮᱞᱮ ᱪᱷᱟᱛᱟ᱾ ᱧᱮᱞᱮ ᱫᱩᱢᱩᱨ ᱫᱚ ᱜᱟᱛᱮ ᱵᱟᱹᱱᱩᱜ ᱠᱚᱣᱟ, ᱧᱮᱞᱮ ᱠᱚ ᱥᱮᱱ ᱟᱠᱟᱱ ᱵᱚᱲ ᱵᱤᱞᱤ ᱡᱚ᱾ ᱛᱟᱦᱟᱨᱤ ᱛᱟᱱᱟᱱᱟ ᱛᱟᱱᱟ, ᱛᱟᱦᱟᱨᱤ ᱛᱟᱱᱟᱱᱟ, ᱛᱟᱦᱟᱨᱤ ᱛᱟᱱᱟᱱᱟ ᱛᱟᱱᱟ ᱱᱟ ᱦᱳ ᱱᱟᱱᱟ᱾ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱱᱤᱛᱚᱜᱟᱜ ᱦᱩᱵᱤᱜᱚᱛ ᱞᱮᱠᱟᱛᱮ ᱥᱟᱱᱛᱟᱲ ᱠᱚ ᱛᱟᱞᱟᱨᱮ ᱟᱠᱷᱚᱨ ᱜᱮᱭᱟᱱ᱾ ᱛᱷᱩᱛᱤᱭᱮᱫᱟᱭ ᱵᱳᱲᱳ ᱵᱟᱥᱠᱮ᱾ ᱫᱤᱥᱚᱢ ᱥᱟᱹᱫᱷᱤᱱ ᱠᱟᱛᱮ ᱚᱞᱚᱜ ᱯᱟᱲᱦᱟᱜ ᱨᱮ ᱵᱷᱟᱨᱚᱛ ᱨᱮᱱ ᱟᱹᱫᱤᱵᱟᱹᱥᱤ ᱠᱚᱣᱟᱜ ᱞᱟᱦᱟᱱᱛᱤ ᱫᱚ ᱧᱩᱢ ᱞᱮᱠᱟᱜᱮ᱾ 1961 ᱨᱮᱭᱟᱜ ᱥᱮᱱᱥᱟᱥ ᱞᱮᱠᱟᱛᱮ ᱜᱚᱴᱟ ᱵᱷᱟᱨᱚᱛ ᱨᱮ ᱟᱹᱫᱤᱵᱟᱹᱥᱤ ᱠᱚᱣᱟᱜ ᱥᱤᱠᱷᱱᱟᱹᱛ ᱨᱮᱭᱟᱜ ᱦᱟᱨ ᱛᱟᱦᱮᱸ ᱠᱟᱱᱟ 8.5%, ᱟᱨ 50 ᱥᱮᱨᱢᱟ ᱛᱟᱭᱱᱚᱢ, ᱢᱮᱛᱟᱜ ᱢᱮ 2011 ᱥᱟᱞ ᱨᱮ ᱱᱚᱣᱟ ᱦᱟᱨ ᱫᱚ 59% ᱦᱩᱭ ᱟᱠᱟᱱᱟ᱾ ᱯᱚᱪᱷᱤᱢ ᱵᱟᱝᱞᱟ ᱨᱮᱱ ᱥᱟᱱᱛᱟᱞ ᱠᱚᱣᱟᱜ ᱦᱤᱥᱟᱹᱵ ᱵᱚᱱ ᱧᱮᱞ ᱞᱮᱠᱷᱟᱱ, 2011 ᱥᱟᱞ ᱨᱮ ᱥᱤᱠᱷᱱᱟᱹᱛ ᱨᱮᱭᱟᱜ ᱦᱟᱨ ᱛᱟᱦᱮᱸ ᱠᱟᱱᱟ 54.7%᱾ ᱚᱱᱟ ᱢᱩᱫᱽᱨᱮ 43.5% ᱫᱚ ᱠᱩᱲᱤ ᱠᱚ ᱟᱨ ᱠᱚᱲᱟ ᱠᱚᱫᱚ 66.1%᱾ ᱢᱩᱞ ᱠᱟᱛᱷᱟ ᱫᱚ ᱦᱩᱭᱩᱜ ᱠᱟᱱᱟ, ᱚᱞᱚᱜ ᱯᱟᱲᱦᱟᱜ ᱨᱮᱱᱟᱜ ᱱᱚᱣᱟ ᱞᱟᱦᱟᱱᱛᱤ ᱥᱚᱝᱠᱷᱟ ᱠᱚ ᱧᱮᱞ ᱠᱟᱛᱮ ᱥᱟᱱᱛᱟᱞ ᱠᱚᱣᱟᱜ ᱥᱟᱹᱨᱤ ᱩᱛᱱᱟᱹᱣ ᱠᱤ ᱧᱮᱞ ᱧᱟᱢᱚᱜ ᱠᱟᱱᱟ? ᱱᱚᱜᱼᱚᱭ ᱡᱮ ᱚᱞᱚᱜ ᱯᱟᱲᱦᱟᱜ ᱵᱟᱰᱟᱭ ᱦᱚᱲ ᱵᱚᱱ ᱞᱮᱠᱷᱟᱭᱮᱫ ᱠᱚ, ᱩᱱᱠᱩ ᱢᱩᱫᱽᱨᱮ ᱟᱫᱚᱢ ᱦᱚᱲ ᱯᱟᱥᱮᱡ ᱮᱠᱮᱱ ᱧᱩᱛᱩᱢ ᱚᱞ ᱜᱮᱠᱚ ᱥᱮᱬᱟ ᱟᱠᱟᱫᱟ, ᱯᱟᱲᱦᱟᱜ ᱫᱚ ᱵᱟᱠᱚ ᱵᱟᱲᱟᱭᱟ᱾ 2018 ᱥᱟᱞ ᱨᱮ ᱯᱨᱚᱯᱷᱮᱥᱚᱨ ᱚᱢᱚᱨᱛᱚ ᱥᱮᱱ ᱵᱮᱱᱟᱣ ᱯᱨᱚᱛᱤᱪᱤ ᱴᱨᱟᱥᱴ ᱨᱮᱭᱟᱜ ᱥᱟᱨᱵᱷᱮ ᱨᱤᱯᱳᱨᱴ, ᱚᱠᱟ ᱵᱮᱱᱟᱣ ᱠᱟᱹᱢᱤ ᱨᱮ ᱤᱧ ᱦᱚᱸ ᱜᱚᱲᱚᱧ ᱮᱢ ᱞᱮᱫᱟ, ᱚᱱᱟ Living World of the Adivasis of West Bengal ᱯᱩᱛᱷᱤ ᱠᱷᱚᱱᱟᱜ ᱵᱟᱰᱟᱭ ᱧᱟᱢ ᱟᱠᱟᱱᱟ, ᱪᱮᱫ ᱞᱮᱠᱟ ᱯᱨᱟᱭᱢᱟᱨᱤ ᱥᱠᱩᱞ ᱨᱮ ᱰᱷᱮᱨ ᱜᱤᱫᱽᱨᱟᱹ ᱵᱷᱚᱨᱛᱤ ᱠᱟᱛᱮ ᱨᱮᱦᱚᱸ ᱪᱮᱛᱟᱱ ᱥᱮᱡ ᱨᱟᱠᱟᱵ ᱛᱮ ᱩᱱᱠᱩ ᱜᱤᱫᱽᱨᱟᱹ ᱠᱚ ᱟᱫ ᱪᱟᱵᱟᱜ ᱠᱟᱱᱟ᱾ ᱯᱨᱟᱭᱢᱟᱨᱤ ᱨᱮ ᱡᱚᱠᱷᱚᱱ 171 ᱡᱚᱱ ᱜᱤᱫᱽᱨᱟᱹ ᱠᱚ ᱧᱟᱢᱚᱜ ᱠᱟᱱᱟ, ᱦᱟᱭ ᱥᱮᱠᱮᱱᱰᱟᱨᱤ ᱨᱮᱫᱚ ᱠᱚ ᱧᱟᱢᱚᱜ ᱠᱟᱱᱟ 40ᱴᱤ, ᱜᱨᱮᱡᱩᱭᱮᱥᱚᱱ ᱨᱮ 14ᱴᱤ ᱟᱨ ᱯᱳᱥᱴ ᱜᱨᱮᱡᱩᱭᱮᱥᱚᱱ ᱨᱮᱫᱚ ᱮᱠᱮᱱ ᱵᱟᱨᱭᱟ ᱜᱤᱫᱽᱨᱟᱹ ᱠᱤᱱ ᱧᱟᱢᱚᱜ ᱠᱟᱱᱟ᱾ ᱚᱱᱟᱛᱮ ᱵᱩᱡᱷᱟᱹᱜ ᱠᱟᱱᱟ, ᱞᱟᱛᱟᱨ ᱠᱞᱟᱥ ᱨᱮᱫᱚ ᱵᱤᱱ ᱯᱚᱭᱥᱟ ᱛᱮ ᱡᱚᱢ ᱧᱩ, ᱵᱳᱭ, ᱥᱟᱭᱠᱮᱞ ᱧᱟᱢ ᱠᱷᱟᱹᱛᱤᱨ ᱛᱮ ᱟᱨ ᱵᱤᱰᱟᱹᱣ ᱵᱮᱵᱚᱥᱛᱷᱟ ᱠᱚ ᱵᱟᱹᱱᱩᱜ ᱛᱮ ᱰᱷᱮᱨ ᱜᱤᱫᱽᱨᱟᱹ ᱠᱚ ᱥᱠᱩᱞ ᱠᱚ ᱥᱮᱴᱮᱨᱚᱜ ᱠᱟᱱ ᱨᱮᱦᱚᱸ ᱠᱚᱞᱮᱡᱽ ᱫᱷᱟᱹᱵᱤᱡ ᱵᱟᱠᱚ ᱛᱤᱭᱟᱹᱜ ᱫᱟᱲᱮᱭᱟᱜ ᱠᱟᱱᱟ᱾ 2011 ᱥᱟᱞ ᱨᱮᱱᱟᱜ ᱥᱮᱱᱥᱟᱥ ᱨᱮ ᱡᱟᱦᱟᱸ ᱨᱮ 85.9% ᱦᱚᱲ ᱪᱟᱥ ᱠᱟᱹᱢᱤ ᱨᱮᱵᱚᱱ ᱛᱟᱦᱮᱸ ᱠᱟᱱᱟ, 2018 ᱥᱟᱞ ᱨᱮ ᱯᱨᱟᱭ 73% ᱦᱚᱲ ᱪᱟᱥ ᱠᱟᱹᱢᱤ ᱨᱮ ᱢᱮᱱᱟᱜ ᱵᱚᱱᱟ᱾ ᱱᱚᱣᱟᱛᱮ ᱵᱟᱲᱟᱭᱚᱜ ᱠᱟᱱᱟ ᱡᱮ ᱥᱤᱠᱷᱱᱟᱹᱛ ᱨᱮᱭᱟᱜ ᱞᱟᱦᱟᱱᱛᱤ ᱟᱵᱚ ᱦᱚᱲ ᱠᱚ ᱪᱟᱥ ᱠᱟᱹᱢᱤ ᱪᱷᱟᱰᱟ ᱮᱴᱟᱜ ᱠᱟᱹᱢᱤ ᱨᱮᱭᱟᱜ ᱰᱟᱦᱟᱨ ᱩᱫᱩᱜ ᱨᱮ ᱜᱚᱲᱚ ᱵᱟᱭ ᱮᱢ ᱫᱟᱲᱮᱭᱟᱠᱚ ᱠᱟᱱᱟ᱾ ᱱᱚᱣᱟᱛᱮ ᱵᱩᱡᱷᱟᱹᱜ ᱠᱟᱱᱟ, ᱚᱠᱟ ᱥᱤᱠᱷᱱᱟᱹᱛ ᱵᱟᱲᱟᱭ ᱨᱮᱭᱟᱜ ᱥᱚᱝᱠᱷᱟ ᱵᱚᱱ ᱧᱮᱞ ᱮᱫᱟ, ᱚᱱᱟ ᱫᱚ ᱥᱟᱹᱨᱤ ᱥᱤᱠᱷᱱᱟᱹᱛ ᱨᱮᱭᱟᱜ ᱪᱷᱚᱵᱤ ᱫᱚ ᱵᱟᱝ ᱠᱟᱱᱟ᱾ ᱱᱤᱛᱚᱜ ᱠᱩᱠᱞᱤ ᱦᱩᱭᱩᱜ ᱠᱟᱱᱟ, ᱪᱮᱫᱟᱜ ᱦᱚᱲ ᱜᱤᱫᱽᱨᱟᱹ ᱞᱟᱛᱟᱨ ᱠᱷᱚᱱᱟᱜ ᱪᱮᱛᱟᱱ ᱠᱞᱟᱥ ᱥᱮᱫ ᱨᱟᱠᱟᱵᱚᱜ ᱠᱟᱛᱮ ᱨᱮᱦᱚᱸ ᱚᱞᱚᱜ ᱯᱟᱲᱦᱟᱜ ᱵᱟᱠᱚ ᱯᱩᱨᱟᱹᱣ ᱫᱟᱲᱮᱭᱟᱜ ᱠᱟᱱᱟ? ᱟᱛᱨᱟ ᱨᱮᱜᱮ ᱚᱞᱚᱜ ᱯᱟᱲᱦᱟᱜ ᱠᱚ ᱵᱟᱹᱜᱤᱭᱮᱫᱟ᱾ ᱟᱨ ᱡᱟᱦᱟᱸᱭ ᱡᱟ ᱩᱰᱤᱡ ᱠᱚ ᱯᱟᱲᱦᱟᱜ ᱠᱟᱱ, ᱥᱮᱬᱟᱭᱮᱫ ᱠᱟᱱ ᱨᱮᱦᱚᱸ ᱪᱟᱥ ᱠᱟᱹᱢᱤ ᱵᱟᱫ ᱠᱟᱛᱮ ᱮᱴᱟᱜ ᱨᱳᱡᱽᱜᱟᱨ ᱨᱮᱭᱟᱜ ᱰᱟᱦᱟᱨ ᱵᱟᱠᱚ ᱥᱟᱵ ᱫᱟᱲᱮᱭᱟᱜ ᱠᱟᱱᱟ᱾ ᱤᱧᱟᱹᱜ ᱦᱩᱫᱤᱥ ᱛᱮᱫᱚ ᱦᱚᱲ ᱦᱚᱯᱚᱱᱟᱜ ᱟᱛᱳ ᱴᱚᱞᱟ ᱨᱮᱱᱟᱜ ᱯᱟᱨᱚᱢᱯᱚᱨᱤᱠ ᱡᱤᱵᱚᱱ ᱡᱟᱛᱨᱟ ᱥᱮᱞᱮᱡ ᱥᱠᱩᱞ ᱨᱮᱭᱟᱜ ᱡᱤᱭᱚᱱ ᱨᱮᱭᱟᱜ ᱟᱹᱰᱤ ᱯᱷᱟᱨᱟᱠ ᱢᱮᱱᱟᱜᱼᱟ, ᱚᱠᱟ ᱫᱚ ᱟᱵᱚᱨᱮᱱ ᱜᱤᱫᱽᱨᱟᱹ ᱠᱚ ᱢᱟᱱᱟᱣ ᱵᱟᱛᱟᱣ ᱨᱮ ᱦᱟᱨᱚᱱ ᱠᱚ ᱵᱩᱡᱽ ᱮᱫᱟ᱾ ᱟᱛᱳ ᱨᱮ ᱟᱵᱚ ᱫᱚ ᱠᱷᱳᱞᱟᱢᱮᱞᱟ ᱡᱤᱭᱚᱱ ᱵᱚᱱ ᱠᱷᱮᱢᱟᱣᱟ᱾ ᱥᱮᱛᱟᱜ ᱞᱮᱱ ᱠᱷᱟᱡ ᱜᱤᱫᱽᱨᱟᱹ ᱜᱚ ᱵᱟᱵᱟ ᱥᱮᱞᱮᱡ ᱨᱟᱪᱟ ᱡᱚᱜ, ᱛᱷᱟᱹᱨᱤᱵᱟᱹᱴᱤ ᱢᱟᱸᱡᱟᱣ, ᱢᱤᱦᱩ ᱢᱮᱨᱚᱢ ᱧᱮᱞ, ᱢᱟᱴᱷ ᱠᱟᱹᱢᱤ, ᱦᱟᱹᱠᱩ ᱜᱚᱡ, ᱜᱩᱰᱩ ᱜᱚᱡ, ᱦᱟᱺᱰᱤ ᱧᱩ ᱞᱮᱠᱟᱱᱟᱜ ᱡᱤᱭᱚᱱ ᱧᱮᱞ ᱠᱟᱛᱮ ᱠᱚ ᱦᱟᱨᱟᱜ ᱠᱟᱱᱟ᱾ ᱟᱨ ᱤᱥᱠᱩᱞ ᱨᱮ ᱥᱮᱱᱚᱜ ᱞᱟᱹᱜᱤᱫ ᱫᱚ ᱚᱱᱟ ᱠᱷᱚᱱᱟᱜ ᱮᱠᱟᱞ ᱛᱮ ᱡᱩᱫᱟᱹ ᱱᱤᱭᱚᱢ ᱢᱟᱱᱟᱣ ᱦᱩᱭᱩᱜ ᱠᱟᱱᱟ᱾ ᱡᱮᱢᱚᱱ ᱥᱮᱛᱟᱜ ᱨᱮ ᱥᱟᱯᱷᱟ ᱥᱟᱹᱯᱷᱤ ᱠᱟᱛᱮ, ᱢᱤᱫᱴᱮᱱ ᱥᱚᱢᱚᱭ ᱵᱷᱤᱛᱨᱤ ᱨᱮ ᱫᱟᱠᱟ ᱡᱚᱢ ᱠᱟᱛᱮ, ᱢᱤᱫᱴᱮᱱ ᱥᱚᱢᱚᱭ ᱵᱷᱤᱛᱨᱤ ᱨᱮ ᱤᱥᱠᱩᱞ ᱵᱚᱞᱚᱜ ᱦᱩᱭᱩᱜᱼᱟ᱾ ᱟᱵᱚ ᱫᱚ ᱚᱲᱟᱜ ᱨᱮ ᱜᱤᱫᱽᱨᱟᱹ ᱫᱟᱞ ᱛᱚᱞ ᱥᱮ ᱵᱚᱛᱚᱨ ᱚᱪᱚ ᱠᱟᱛᱮ ᱵᱟᱵᱚ ᱦᱟᱨᱟ ᱠᱚᱣᱟ᱾ ᱤᱥᱠᱩᱞ ᱨᱮᱫᱚ ᱵᱚᱛᱚᱨ ᱟᱨ ᱪᱚᱢᱠᱟᱣ ᱚᱪᱚ ᱠᱟᱛᱮ ᱜᱮ ᱵᱟᱝᱢᱟ ᱯᱟᱲᱦᱟᱣ ᱦᱩᱭᱩᱜᱼᱟ᱾ ᱟᱵᱟᱨ ᱤᱥᱠᱩᱞ ᱨᱮᱭᱟᱜ ᱥᱟᱶᱦᱮᱫ ᱥᱮ ᱵᱷᱟᱥᱟ ᱪᱮᱪᱮᱫ ᱨᱮᱭᱟᱜ ᱛᱟᱹᱨᱤᱠᱟ, ᱚᱠᱟ ᱵᱤᱥᱚᱭ ᱠᱚ ᱯᱟᱲᱦᱟᱣ ᱫᱟ, ᱚᱱᱟ ᱨᱮᱦᱚᱸ ᱜᱤᱫᱽᱨᱟᱹ ᱠᱚ ᱟᱹᱰᱤ ᱦᱟᱨᱚᱱ ᱠᱚ ᱵᱩᱡᱟ᱾ ᱡᱮᱢᱚᱱ ᱫᱤᱠᱩ ᱢᱟᱥᱴᱟᱨ ᱫᱤᱠᱩ ᱛᱮᱜᱮ ᱵᱩᱡᱷᱟᱹᱣ ᱟᱠᱚᱣᱟ, ᱚ ᱛᱮ ᱚᱡᱚᱜᱚᱨ ᱥᱮ ᱟ ᱛᱮ ᱟᱢ᱾ ᱦᱚᱲ ᱛᱮ ᱟᱵᱚ ᱫᱚ ᱚᱡᱚᱜᱚᱨ ᱢᱟ ᱵᱚᱰᱟ ᱵᱤᱧ ᱵᱚᱱ ᱢᱮᱛᱟ ᱠᱚᱣᱟ, ᱟᱢ ᱢᱟ ᱟᱢ ᱠᱟᱱᱟᱢ᱾ ᱢᱮᱱᱠᱷᱟᱱ ᱫᱤᱠᱩ ᱢᱟᱥᱴᱟᱨ ᱪᱷᱚᱵᱤ ᱩᱫᱩᱜ ᱠᱟᱛᱮ ᱮ ᱢᱩᱠᱷᱚᱥᱛᱚ ᱚᱪᱚᱭᱮᱫ ᱠᱚᱣᱟ, ᱟ ᱛᱮ ᱟᱢ ᱜᱮ ᱞᱟᱹᱭ ᱢᱮ, ᱩᱞ ᱫᱚ ᱵᱟᱝ, ᱥᱮ ᱚ ᱛᱮ ᱚᱡᱚᱜᱚᱨ ᱜᱮ ᱢᱮᱱ ᱢᱮ, ᱵᱚᱰᱟ ᱵᱤᱧ ᱫᱚ ᱵᱟᱝ᱾ ᱠᱟᱹᱴᱤᱡ ᱜᱤᱫᱽᱨᱟᱹ ᱱᱚᱣᱟ ᱯᱷᱟᱨᱟᱠ ᱚᱠᱚᱭ ᱵᱩᱡᱷᱟᱹᱣ ᱟᱠᱚᱣᱟ? ᱵᱟᱝᱞᱟ ᱪᱷᱚᱲᱟ ᱠᱚᱦᱚᱸ ᱵᱤᱱ ᱵᱩᱡᱷᱟᱹᱣ ᱛᱮᱜᱮ ᱜᱤᱫᱽᱨᱟᱹ ᱵᱚᱱ ᱢᱩᱠᱷᱚᱥᱛᱚ ᱚᱪᱚᱭᱮᱫ ᱠᱚᱣᱟ, ᱡᱟᱦᱟᱸ ᱨᱮ ᱛᱷᱚᱲᱟ ᱦᱚᱸ ᱨᱟᱹᱥᱠᱟᱹ ᱵᱟᱠᱚ ᱵᱩᱡᱟ᱾ ᱫᱤᱠᱩ ᱜᱚᱜᱚᱣᱟᱜ ᱪᱷᱚᱵᱤ ᱧᱮᱞ ᱠᱟᱛᱮ ᱠᱚ ᱢᱮᱱ ᱚᱪᱚ ᱠᱚᱣᱟ, "ᱞᱟᱹᱭ ᱢᱮ, ᱮᱴᱟ ᱢᱟ᱾" ᱫᱚᱞᱟᱱ ᱚᱲᱟᱜ ᱩᱫᱩᱜ ᱠᱟᱛᱮ ᱠᱚ ᱢᱮᱱ ᱚᱪᱚ ᱠᱚᱣᱟ, "ᱮᱴᱟ ᱜᱷᱚᱨ᱾" ᱢᱮᱱᱠᱷᱟᱱ ᱟᱵᱚᱣᱟᱜ ᱚᱲᱟᱜ ᱫᱚ ᱦᱟᱥᱟ ᱚᱲᱟᱜ, ᱡᱩᱫᱟᱹ ᱜᱮᱭᱟ᱾ ᱠᱟᱛᱷᱟ ᱫᱚ ᱦᱩᱭᱩᱜ ᱠᱟᱱᱟ, ᱜᱤᱫᱽᱨᱟᱹ ᱡᱟᱦᱟᱸ ᱠᱚ ᱯᱟᱲᱦᱟᱜᱼᱟ, ᱚᱱᱟ ᱥᱮᱞᱮᱫ ᱫᱳᱭᱱᱚᱱᱫᱤᱱ ᱡᱤᱭᱚᱱ ᱨᱮᱭᱟᱜ ᱚᱠᱟ ᱢᱤᱞ ᱜᱮ ᱵᱟᱠᱚ ᱥᱮᱸᱫᱽᱨᱟ ᱧᱟᱢᱟ᱾ ᱠᱟᱹᱴᱤᱡ ᱠᱷᱚᱱ ᱟᱯᱱᱟᱨ ᱥᱟᱶᱦᱮᱫ ᱵᱟᱰᱟᱭ ᱟᱨ ᱚᱲᱟᱜ ᱨᱮ ᱨᱟᱹᱥᱠᱟᱹ ᱛᱮ ᱦᱟᱨᱟᱣᱟᱠᱟᱱ ᱜᱤᱫᱽᱨᱟᱹ ᱠᱚ ᱤᱥᱠᱩᱞ ᱥᱮᱱ ᱠᱟᱛᱮ ᱪᱮᱫᱟᱜ ᱠᱚ ᱢᱤᱨᱞᱩᱝ ᱜᱚᱫᱚᱜᱼᱟ? ᱰᱷᱮᱨ ᱠᱟᱭᱛᱮ ᱤᱥᱠᱩᱞ ᱠᱚᱫᱚ ᱫᱤᱠᱩ ᱜᱤᱫᱽᱨᱟᱹ ᱠᱚᱣᱟᱜ ᱠᱟᱛᱷᱟ ᱦᱩᱫᱤᱥ ᱠᱟᱛᱮ ᱵᱮᱱᱟᱣ ᱦᱩᱭ ᱟᱠᱟᱱᱟ᱾ ᱚᱱᱟᱛᱮ ᱢᱟᱥᱴᱟᱨ ᱦᱚᱸ ᱫᱤᱠᱩ᱾ ᱢᱟᱥᱴᱟᱨ ᱠᱚᱣᱟᱜ ᱴᱨᱮᱱᱤᱝ ᱠᱚᱦᱚᱸ ᱫᱤᱠᱩ ᱜᱤᱫᱽᱨᱟᱹ ᱠᱚᱣᱟᱜ ᱯᱟᱲᱦᱟᱜ ᱨᱮᱭᱟᱜ ᱥᱚᱢᱚᱥᱥᱟ ᱢᱮᱴᱟᱣ ᱞᱟᱹᱜᱤᱫ ᱠᱚ ᱮᱢ ᱟᱠᱟᱫ ᱠᱚᱣᱟ᱾ ᱦᱚᱲ ᱜᱤᱫᱽᱨᱟᱹ ᱠᱚᱣᱟᱜ ᱵᱷᱟᱥᱟᱜᱚᱛᱚ ᱥᱮ ᱥᱚᱝᱥᱠᱨᱤᱛᱤᱜᱚᱛᱚ ᱥᱚᱢᱚᱥᱥᱟ ᱢᱮᱴᱟᱣ ᱞᱟᱹᱜᱤᱫ ᱴᱨᱮᱱᱤᱝ ᱫᱚ ᱵᱟᱠᱚ ᱮᱢᱟ ᱠᱚᱣᱟ᱾ ᱟᱵᱚ ᱫᱚ ᱩᱯᱟᱹᱭ ᱵᱟᱹᱱᱩᱜ ᱛᱮ ᱡᱟᱦᱟᱸ ᱤᱥᱠᱩᱞ ᱟᱵᱚ ᱞᱟᱹᱜᱤᱫ ᱵᱟᱝ ᱵᱮᱱᱟᱣ ᱟᱠᱟᱱ, ᱚᱱᱟ ᱨᱮ ᱥᱮᱱ ᱦᱩᱭᱩᱜ ᱠᱟᱱ ᱛᱟᱵᱚᱱᱟ᱾ ᱟᱨ ᱚᱱᱟᱛᱮ ᱚᱠᱟ ᱥᱚᱢᱚᱥᱥᱟ ᱦᱩᱭᱩᱜ ᱠᱟᱛᱷᱟ, ᱚᱱᱟ ᱜᱮ ᱦᱩᱭᱩᱜ ᱠᱟᱱᱟ᱾ ᱵᱷᱤᱛ ᱞᱮᱲᱵᱮᱡ ᱛᱟᱦᱮᱸ ᱞᱮᱱ ᱠᱷᱟᱡ ᱪᱮᱛᱟᱱ ᱨᱮᱭᱟᱜ ᱚᱲᱟᱜ ᱦᱚᱸ ᱟᱞᱜᱟᱜᱼᱟ᱾ ᱚᱱᱟ ᱠᱷᱟᱹᱛᱤᱨ ᱛᱮ ᱪᱮᱛᱟᱱ ᱠᱞᱟᱥ ᱥᱮᱡ ᱨᱟᱠᱟᱵᱚᱜ ᱨᱮ ᱮᱴᱠᱮᱴᱚᱬᱮ ᱦᱩᱭᱩᱜ ᱠᱟᱱᱟ ᱟᱨ ᱠᱟᱹᱢᱤ ᱧᱟᱢ ᱠᱚᱦᱚᱸ ᱢᱩᱥᱠᱤᱞᱚᱜ ᱠᱟᱱᱟ᱾ ᱡᱟᱦᱟᱸᱭ ᱦᱚᱲ ᱥᱚᱦᱚᱨ ᱵᱟᱡᱟᱨ ᱥᱮ ᱦᱳᱥᱴᱮᱞ ᱨᱮ ᱫᱚᱦᱚ ᱠᱟᱛᱮ ᱜᱤᱫᱽᱨᱟᱹ ᱠᱚ ᱯᱟᱲᱦᱟᱣ ᱚᱪᱚᱭᱮᱫ ᱠᱚᱣᱟ, ᱩᱱᱠᱩᱣᱟᱜ ᱥᱚᱢᱚᱥᱥᱟ ᱫᱚ ᱡᱩᱫᱟᱹ ᱜᱮᱭᱟ᱾ ᱟᱠᱚᱨᱮᱱ ᱜᱤᱫᱽᱨᱟᱹ ᱠᱚ ᱫᱤᱠᱩᱣᱟᱜ ᱟᱹᱨᱤᱪᱟᱹᱞᱤ ᱥᱮ ᱫᱤᱥ ᱦᱩᱫᱤᱥ ᱛᱮ ᱦᱟᱨᱟ ᱠᱟᱛᱮ ᱥᱤᱠᱷᱱᱟᱹᱛ ᱠᱚ ᱮᱢᱟ ᱠᱚ ᱠᱟᱱᱟ᱾ ᱩᱱᱠᱩ ᱜᱤᱫᱽᱨᱟᱹ ᱠᱚ ᱫᱤᱠᱩ ᱞᱮᱠᱟ ᱦᱟᱨᱟ ᱵᱩᱨᱩ ᱠᱟᱛᱮ ᱥᱚᱦᱚᱨ ᱵᱟᱡᱟᱨ ᱠᱚᱨᱮ ᱪᱟᱹᱠᱨᱤ ᱠᱚ ᱧᱟᱢᱮᱫ ᱜᱮᱭᱟ, ᱢᱮᱱᱠᱷᱟᱱ ᱟᱯᱱᱟᱨ ᱥᱟᱶᱦᱮᱫ, ᱥᱟᱶᱛᱟ ᱟᱨ ᱡᱤᱭᱚᱱ ᱟᱹᱨᱤᱪᱟᱹᱞᱤ ᱫᱮᱭᱟ ᱜᱤᱰᱤ ᱠᱟᱛᱮ᱾ ᱩᱯᱟᱹᱭ ᱫᱚ ᱪᱮᱫ? ᱟᱵᱚ ᱥᱟᱱᱛᱟᱞ ᱫᱚ ᱟᱯᱱᱟᱨ ᱥᱟᱶᱦᱮᱫ ᱟᱨ ᱥᱟᱶᱛᱟ ᱫᱤᱥ ᱦᱩᱫᱤᱥ ᱫᱚᱦᱚ ᱠᱟᱛᱮ ᱜᱮ ᱚᱞᱚᱜ ᱯᱟᱲᱦᱟᱜ ᱥᱮᱬᱟ ᱦᱩᱭᱩᱜ ᱛᱟᱵᱚᱱᱟ᱾ ᱠᱚᱴᱷᱤᱱ ᱜᱮᱭᱟ, ᱢᱮᱱᱠᱷᱟᱱ ᱚᱥᱚᱢᱵᱷᱚᱵ ᱫᱚ ᱵᱟᱝ ᱠᱟᱱᱟ᱾ ᱥᱟᱱᱛᱟᱞᱤ ᱥᱠᱩᱞ ᱡᱟᱹᱨᱩᱲᱟ, ᱡᱟᱦᱟᱸ ᱨᱮ ᱜᱤᱫᱽᱨᱟᱹ ᱟᱯᱱᱟᱨ ᱵᱷᱟᱥᱟᱛᱮ ᱥᱤᱠᱷᱱᱟᱹᱛ ᱦᱟᱛᱟᱣ ᱠᱚ ᱫᱟᱲᱮᱭᱟᱜᱼᱟ᱾ ᱤᱥᱠᱩᱞ ᱨᱮ ᱮᱠᱮᱱ ᱥᱟᱱᱛᱟᱞᱤ ᱵᱷᱟᱥᱟ ᱫᱚᱦᱚ ᱞᱮᱠᱷᱟᱱ ᱵᱟᱝ ᱦᱩᱭᱩᱜᱼᱟ᱾ ᱠᱟᱨᱤᱠᱩᱞᱟᱢ ᱚᱨᱛᱷᱟᱛ ᱪᱮᱫ ᱠᱚ ᱯᱟᱲᱦᱟᱜᱼᱟ ᱟᱨ ᱥᱤᱠᱷᱱᱟᱹᱛ ᱯᱚᱫᱽᱫᱷᱚᱛᱤ ᱚᱨᱛᱷᱟᱛ ᱪᱮᱫ ᱞᱮᱠᱟ ᱛᱮᱠᱚ ᱯᱟᱲᱦᱟᱜ ᱠᱚ ᱥᱮᱬᱟᱭᱟ, ᱚᱱᱟ ᱦᱚᱸ ᱜᱤᱫᱽᱨᱟᱹ ᱠᱚᱣᱟᱜ ᱠᱟᱛᱷᱟ ᱦᱩᱫᱤᱥ ᱠᱟᱛᱮ ᱵᱮᱱᱟᱣ ᱦᱩᱭᱩᱜᱼᱟ᱾ ᱮᱠᱮᱱ ᱵᱟᱝᱞᱟ ᱤᱥᱠᱩᱞ ᱨᱮᱭᱟᱜ ᱯᱩᱛᱷᱤ ᱠᱚ ᱥᱟᱱᱛᱟᱞᱤ ᱛᱮ ᱛᱚᱨᱡᱚᱢᱟ ᱠᱟᱛᱮ ᱯᱟᱲᱦᱟᱣ ᱚᱪᱚ ᱞᱮᱠᱷᱟᱱ ᱜᱮ ᱥᱚᱢᱚᱥᱥᱟ ᱫᱚ ᱵᱟᱝ ᱪᱟᱵᱟᱜᱼᱟ᱾ ᱱᱮᱛᱟᱨ ᱟᱭᱢᱟ ᱵᱮᱥᱚᱨᱠᱟᱨᱤ ᱥᱠᱩᱞ ᱠᱚ ᱱᱚᱝᱠᱟᱱ ᱥᱚᱢᱚᱥᱥᱟ ᱠᱚ ᱦᱩᱫᱤᱥ ᱠᱟᱛᱮ ᱥᱠᱩᱞ ᱠᱚ ᱪᱟᱞᱟᱣ ᱮᱫᱟ᱾ ᱯᱟᱴᱷᱭᱚᱥᱩᱪᱤ ᱦᱚᱸ ᱦᱚᱲᱟᱜ ᱡᱤᱭᱚᱱ, ᱱᱟᱜᱟᱢ ᱟᱨ ᱟᱹᱨᱤᱪᱟᱹᱞᱤ ᱨᱮᱭᱟᱜ ᱠᱟᱛᱷᱟ ᱦᱩᱫᱤᱥ ᱠᱟᱛᱮ ᱠᱚ ᱵᱮᱱᱟᱣ ᱟᱠᱟᱫᱟ᱾ ᱱᱚᱝᱠᱟᱱ ᱥᱠᱩᱞ ᱠᱷᱚᱱ ᱯᱟᱲᱦᱟᱣ ᱠᱟᱛᱮ ᱟᱭᱢᱟ ᱜᱤᱫᱽᱨᱟᱹ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ ᱟᱨ ᱪᱟᱹᱠᱨᱤ ᱦᱚᱸᱠᱚ ᱪᱟᱹᱠᱨᱤᱭᱮᱫᱟ᱾ ᱫᱤᱥᱟᱹ ᱫᱚᱦᱚ ᱡᱟᱹᱨᱩᱲᱟ ᱡᱮ ᱚᱞᱚᱜ ᱯᱟᱲᱦᱟᱜ ᱥᱮᱬᱟ ᱫᱚ ᱮᱠᱮᱱ ᱪᱟᱹᱠᱨᱤ ᱧᱟᱢ ᱟᱨ ᱟᱯᱱᱟᱨ ᱥᱟᱶᱦᱮᱫ ᱟᱨ ᱟᱹᱨᱤᱪᱟᱹᱞᱤ ᱦᱤᱲᱤᱧ ᱞᱟᱹᱜᱤᱫ ᱫᱚ ᱵᱟᱝ, ᱢᱮᱱᱠᱷᱟᱱ ᱚᱱᱟ ᱥᱟᱵ ᱫᱚᱦᱚ ᱟᱨ ᱵᱟᱧᱪᱟᱣ ᱞᱟᱹᱜᱤᱫ ᱦᱚᱸ ᱦᱟᱢᱮᱴ ᱦᱩᱭᱩᱜ ᱛᱟᱵᱚᱱᱟ᱾ ᱱᱤᱛᱚᱜᱟᱜ ᱦᱩᱵᱤᱜᱚᱛ ᱞᱮᱠᱟᱛᱮ ᱥᱟᱱᱛᱟᱲ ᱠᱚ ᱛᱟᱞᱟᱨᱮ ᱟᱠᱷᱚᱨ ᱜᱮᱭᱟᱱ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ, ᱛᱷᱩᱛᱤ ᱠᱮᱫᱟᱭ ᱵᱳᱰᱳ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱪᱟᱥᱵᱟᱥ ᱦᱤᱸᱥ ᱨᱮ ᱟᱸᱡᱚᱢᱚᱜᱼᱟ ᱛᱷᱩᱛᱤ, ᱥᱟᱛᱟᱢ ᱫᱚ ᱪᱟᱥᱵᱟᱥ ᱨᱮᱭᱟᱜ ᱩᱛᱱᱟᱹᱣ ᱟᱨ ᱦᱚᱲ ᱦᱚᱯᱚᱱ ᱠᱚ, ᱛᱷᱩᱛᱤᱭᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾